ᱦᱟᱭ ᱜᱟᱭᱤᱥ, ᱤᱭᱩᱴᱩᱵᱽ ᱯᱞᱟᱴᱯᱷᱚᱨᱢ ᱨᱮᱫᱚ ᱚᱱᱠᱟᱱ ᱯᱞᱟᱴᱯᱷᱚᱨᱢ ᱠᱟᱱᱟ, ᱱᱚᱰᱮ ᱫᱚ ᱡᱷᱚᱛᱚ ᱞᱮᱠᱟᱱ ᱦᱚᱲ ᱜᱮ ᱱᱚᱰᱮ ᱵᱷᱤᱰᱤᱭᱳ ᱥᱮᱭᱟᱨ ᱫᱟᱲᱮᱭᱟᱜᱼᱟ ᱵᱚ᱾ ᱛᱚᱵᱮ ᱤᱭᱩᱴᱩᱵᱽ ᱨᱮᱱᱟᱜ ᱡᱟᱦᱟᱸ ᱨᱩᱞᱥ ᱠᱚ ᱢᱮᱱᱟᱜᱼᱟ, ᱚᱱᱟ ᱨᱩᱞᱥ ᱠᱚ ᱵᱟᱰᱟᱭ ᱠᱟᱛᱮ ᱟᱢ ᱱᱚᱰᱮ ᱠᱟᱹᱢᱤ ᱦᱩᱭᱩᱜ ᱛᱟᱢᱟ᱾ ᱟᱨ ᱵᱟᱝᱠᱷᱟᱱ ᱟᱹᱛᱷᱟᱹᱣᱲᱤ ᱜᱮ ᱟᱢ ᱡᱟᱦᱟᱸ ᱢᱤᱫᱴᱮᱱ ᱵᱷᱤᱰᱤᱭᱳ ᱜᱮ ᱛᱟᱯᱟᱢ ᱠᱟᱱᱟ ᱠᱚ, ᱠᱷᱟᱹᱯᱟᱹᱨᱤᱜ ᱠᱟᱱᱟ ᱠᱚ, ᱡᱟᱦᱟᱸ ᱞᱮᱠᱟᱱᱟᱜ ᱜᱮ ᱵᱷᱤᱰᱤᱭᱳ ᱟᱢ ᱠᱮᱢᱮᱨᱟ ᱛᱮ ᱨᱮᱠᱚᱨᱰᱤᱝ ᱠᱮᱫᱟᱢ, ᱚᱱᱟᱜᱮ ᱮᱰᱤᱴᱤᱝ ᱴᱮᱰᱤᱴᱤᱝ ᱠᱟᱛᱮ ᱟᱯᱞᱳᱰ ᱜᱤᱰᱤ ᱠᱮᱫᱟᱢ, ᱚᱱᱠᱟ ᱞᱟᱹᱭ ᱞᱮᱠᱷᱟᱱ ᱫᱚ ᱜᱟᱭᱤᱥ ᱵᱟᱝ ᱜᱟᱱᱚᱜᱼᱟ᱾ ᱛᱚᱵᱮ ᱱᱚᱰᱮ ᱠᱟᱹᱢᱤ ᱠᱚᱨᱟᱣ ᱦᱩᱭᱩᱜ ᱛᱟᱢᱟ, ᱠᱤᱱᱛᱩ ᱚᱱᱟ ᱫᱚ ᱫᱷᱳᱨᱡᱚ ᱛᱟᱦᱮᱱ ᱛᱟᱢ ᱢᱟ, ᱫᱷᱳᱨᱡᱚ ᱛᱟᱦᱮᱱᱟ, ᱛᱟᱨᱯᱚᱨᱮ ᱟᱢ ᱱᱚᱰᱮ ᱱᱚᱣᱟ ᱯᱞᱟᱴᱯᱷᱚᱨᱢ ᱨᱮᱢ ᱠᱟᱹᱢᱤᱭᱟ, ᱛᱚᱵᱮ ᱱᱚᱣᱟ ᱯᱞᱟᱴᱯᱷᱚᱨᱢ ᱨᱮ ᱥᱟᱯᱳᱨᱴ ᱮᱢ ᱧᱟᱢᱟ, ᱥᱟᱠᱥᱮᱥᱚᱜ ᱟᱢ᱾ ᱟᱨ ᱵᱟᱝᱠᱷᱟᱱ ᱟᱢ ᱡᱩᱫᱤ ᱞᱟᱹᱭᱟᱢ ᱢᱤᱫᱴᱤᱡ ᱵᱟᱨᱭᱟ ᱵᱷᱤᱰᱤᱭᱳᱧ ᱟᱯᱞᱳᱰ ᱠᱟᱫᱟ, ᱥᱟᱯᱳᱨᱴ ᱵᱟᱝ ᱧᱟᱢ ᱮᱜᱼᱟᱹᱧ, ᱰᱤᱢᱳᱴᱤᱵᱷᱮᱴᱚᱜ ᱠᱟᱱᱟᱢ, ᱢᱟᱱᱮ ᱢᱳᱴᱤᱵᱷᱮᱥᱚᱱ ᱟᱫ ᱪᱟᱵᱟᱭ ᱫᱟᱢ, ᱚᱱᱠᱟ ᱞᱟᱹᱭ ᱞᱮᱠᱷᱟᱱ ᱜᱟᱭᱤᱥ ᱵᱟᱝ ᱜᱟᱱᱚᱜᱼᱟ᱾ ᱛᱚᱵᱮ ᱟᱢ ᱥᱟᱯᱳᱨᱴ ᱮᱢ ᱧᱟᱢᱟ᱾ ᱛᱚᱵᱮ ᱟᱵᱚ ᱫᱚ ᱡᱮᱦᱮᱛᱩ ᱴᱮᱠᱱᱤᱠᱮᱞ ᱨᱤᱞᱮᱴᱮᱰ ᱵᱷᱤᱰᱤᱭᱳ ᱵᱮᱱᱟᱣ ᱜᱮᱭᱟ ᱵᱚ, ᱛᱚ ᱴᱮᱠᱱᱤᱠᱮᱞ ᱨᱤᱞᱮᱴᱮᱰ ᱵᱷᱤᱰᱤᱭᱳ ᱫᱚ ᱥᱟᱯᱳᱨᱴ ᱫᱚ ᱩᱱᱟᱹᱜ ᱡᱚᱞᱫᱤ ᱵᱟᱝ ᱧᱟᱢᱚᱜ ᱜᱮᱭᱟ, ᱵᱟᱴ ᱢᱤᱫᱴᱤᱡ ᱥᱚᱢᱚᱭ ᱵᱟᱝ ᱧᱟᱢᱚᱜ ᱜᱮᱭᱟ, ᱴᱷᱤᱠ ᱜᱮᱭᱟ᱾ ᱛᱚ ᱦᱤᱡᱩᱜ ᱠᱟᱱ ᱫᱤᱱ ᱨᱮ ᱚᱵᱚᱥᱥᱳᱭ ᱥᱟᱯᱳᱨᱴ ᱠᱚ ᱧᱟᱢᱚᱜ ᱟᱵᱚ, ᱟᱨ ᱧᱟᱢ ᱟᱵᱚ ᱱᱚᱣᱟ ᱯᱞᱟᱴᱯᱷᱚᱨᱢ ᱠᱷᱚᱱ᱾ ᱟᱨ ᱱᱤᱛᱚᱜ ᱟᱵᱚᱣᱟᱜ ᱪᱮᱱᱮᱞ ᱨᱮ ᱮᱵᱮᱞᱮᱵᱮᱞ ᱠᱚᱱᱴᱮᱱᱴ ᱵᱟᱹᱱᱩᱜᱼᱟ᱾ ᱡᱟᱦᱟᱸᱭ ᱦᱚᱲ ᱡᱩᱫᱤ ᱡᱟᱦᱟᱱᱟᱜ ᱟᱭᱟᱜ ᱯᱨᱚᱵᱞᱮᱢ ᱠᱷᱟᱹᱛᱤᱨ ᱛᱮ ᱦᱤᱡᱩᱜ ᱟᱭ, ᱛᱚ ᱚᱱᱟ ᱯᱨᱚᱵᱞᱮᱢ ᱨᱮᱱᱟᱜ ᱥᱚᱞᱩᱥᱚᱱ ᱡᱩᱫᱤ ᱵᱟᱭ ᱧᱟᱢᱟ, ᱩᱱᱤ ᱠᱤ ᱱᱚᱣᱟ ᱚᱸᱰᱮ ᱵᱷᱤᱡᱤᱴᱟᱭ ᱚᱱᱟ ᱪᱮᱱᱮᱞ ᱨᱮ? ᱛᱚ ᱜᱟᱭᱤᱥ, ᱤᱱᱠᱟᱹ ᱜᱮ ᱟᱵᱚᱣᱟᱜ ᱪᱮᱱᱮᱞ ᱨᱮ ᱵᱷᱤᱰᱤᱭᱳ ᱠᱚ ᱵᱟᱹᱱᱩᱜᱼᱟ, ᱚᱱᱟ ᱠᱷᱟᱹᱛᱤᱨ ᱛᱮ ᱛᱚ ᱦᱚᱲ ᱵᱟᱠᱚ ᱵᱷᱤᱡᱤᱴ ᱟᱠᱚ᱾ ᱛᱚ ᱵᱷᱤᱰᱤᱭᱳ ᱚᱱᱟ ᱪᱮᱱᱮᱞ ᱨᱮ ᱟᱯᱞᱳᱰᱚᱜᱼᱟ, ᱛᱚᱵᱮ ᱛᱚ ᱦᱚᱲ ᱠᱚ ᱵᱷᱤᱰᱤᱭᱳ ᱧᱟᱢ ᱟᱠᱚ, ᱟᱠᱚᱣᱟᱜ ᱯᱷᱟᱭᱫᱟ ᱨᱮ ᱞᱟᱜᱟᱜᱼᱟ, ᱛᱚᱵᱮ ᱛᱚ ᱟᱵᱚᱣᱟᱜ ᱪᱮᱱᱮᱞ ᱨᱮ ᱵᱷᱤᱡᱤᱴᱟᱭ, ᱟᱢᱟᱜ ᱪᱮᱱᱮᱞ ᱨᱮ ᱵᱷᱤᱰᱤᱭᱳ ᱠᱚ ᱧᱮᱞᱟᱭ, ᱚᱱᱟ ᱢᱟᱲᱟᱝ ᱨᱮ ᱠᱤ ᱧᱮᱞᱟᱭ ᱜᱟᱭᱤᱥ? ᱟᱨ ᱢᱤᱫᱴᱮᱱ ᱠᱟᱛᱷᱟ ᱫᱚ ᱱᱚᱣᱟ ᱜᱮ, ᱡᱮ ᱟᱢ ᱤᱭᱩᱴᱩᱵᱽ ᱨᱮ ᱡᱩᱫᱤ ᱨᱮᱜᱩᱞᱟᱨ ᱵᱷᱤᱰᱤᱭᱳ ᱵᱟᱝ ᱮᱢ ᱵᱮᱱᱟᱣᱟ ᱥᱮ, ᱛᱟᱦᱚᱞᱮ ᱟᱹᱰᱤᱜᱟᱱ ᱥᱚᱢᱚᱥᱥᱟ, ᱟᱹᱰᱤᱜᱟᱱ ᱯᱨᱚᱵᱞᱮᱢ ᱜᱮ ᱦᱩᱭᱩᱜᱼᱟ᱾ ᱛᱚ ᱱᱤᱛᱚᱜ ᱱᱚᱣᱟ ᱯᱞᱟᱴᱯᱷᱚᱨᱢ ᱨᱮ ᱤᱧᱤᱧ ᱵᱷᱤᱰᱤᱭᱳ ᱵᱮᱱᱟᱣ ᱮᱫᱟ, ᱥᱟᱵ ᱢᱮ ᱡᱩᱫᱤ ᱨᱮᱜᱩᱞᱟᱨ ᱯᱟᱨ ᱰᱮ ᱢᱤᱫᱴᱤᱝ ᱵᱟ ᱢᱤᱫᱴᱤᱝ ᱵᱷᱤᱰᱤᱭᱳᱧ ᱟᱯᱞᱳᱰ ᱠᱟᱜᱼᱟ, ᱠᱳᱱᱳ ᱫᱤᱠᱠᱚᱛ ᱵᱟᱝ ᱦᱩᱭ ᱠᱚᱜᱼᱟ᱾ ᱨᱮᱜᱩᱞᱟᱨ ᱤᱧ, ᱛᱟᱨ ᱢᱟᱱᱮ ᱪᱮᱫ, ᱨᱮᱜᱩᱞᱟᱨ ᱤᱭᱩᱴᱩᱵᱽ ᱨᱮ ᱮᱠᱴᱤᱵᱷ ᱤᱧ ᱛᱟᱦᱮᱱᱟ, ᱟᱨ ᱨᱮᱜᱩᱞᱟᱨ ᱮᱠᱴᱤᱵᱷ ᱡᱩᱫᱤ ᱵᱟᱝ ᱛᱟᱦᱮᱱᱟ, ᱪᱟᱸᱫᱳ ᱨᱮ ᱢᱤᱫ ᱫᱷᱟᱣ, ᱵᱚᱪᱷᱚᱨ ᱨᱮ ᱢᱤᱫ ᱫᱷᱟᱣ, ᱠᱤ 6 ᱢᱟᱥ ᱨᱮ ᱢᱤᱫ ᱫᱷᱟᱣ, 6 ᱢᱟᱱᱛᱷ ᱨᱮ ᱢᱤᱫ ᱫᱷᱟᱣ, ᱱᱚᱝᱠᱟ ᱠᱟᱛᱮ ᱵᱷᱤᱰᱤᱭᱳ ᱡᱩᱫᱤᱧ ᱟᱯᱞᱳᱰᱟ, ᱛᱟᱦᱚᱞᱮ ᱪᱤᱠᱟᱹᱜ ᱠᱟᱱᱟ? ᱛᱚ ᱪᱮᱱᱮᱞ ᱨᱮ ᱡᱟᱦᱟᱸᱭ ᱤᱧ ᱨᱮᱱ ᱚᱰᱤᱭᱮᱱᱥ ᱠᱚ ᱢᱮᱱᱟᱜ ᱠᱚᱣᱟ, ᱱᱩᱠᱩ ᱤᱧᱟᱹᱜ ᱵᱟᱹᱭ ᱵᱟᱹᱭ ᱛᱮ ᱪᱮᱱᱮᱞ ᱠᱚ ᱦᱤᱲᱤᱧ ᱪᱟᱵᱟᱭᱟᱠᱚ᱾ ᱛᱚ ᱜᱟᱭᱤᱥ, ᱚᱱᱮ ᱚᱱᱠᱟᱱ ᱠᱟᱛᱷᱟ ᱜᱮ᱾ ᱛᱚ ᱚᱱᱟ ᱠᱷᱟᱹᱛᱤᱨ ᱛᱤᱧ ᱞᱟᱹᱭᱫᱟ, ᱛᱚ ᱥᱚᱢᱚᱭ ᱛᱟᱦᱮᱱ ᱛᱩᱞᱩᱡ ᱜᱮ, ᱡᱟᱦᱟᱸ ᱛᱤᱱᱟᱹᱜ ᱜᱮ, ᱛᱤᱱᱟᱹᱜ ᱮᱢ ᱴᱟᱭᱤᱢ ᱧᱟᱢᱟ, ᱚᱱᱟ ᱴᱟᱭᱤᱢ ᱧᱟᱢ ᱡᱚᱠᱷᱚᱱᱮᱢ ᱧᱟᱢᱟ, ᱛᱚᱠᱷᱚᱱ ᱜᱮ ᱟᱢ ᱢᱤᱫᱴᱤᱝ ᱵᱷᱤᱰᱤᱭᱳ ᱵᱮᱱᱟᱣ ᱨᱮᱱᱟᱜ ᱠᱳᱥᱤᱥ ᱦᱩᱭᱩᱜ ᱛᱟᱢᱟ, ᱟᱨ ᱵᱟᱝᱠᱷᱟᱱ ᱫᱚ ᱟᱢ ᱱᱚᱣᱟ ᱯᱞᱟᱴᱯᱷᱚᱨᱢ ᱨᱮ ᱴᱤᱠᱟᱹᱣ ᱛᱟᱦᱮᱸ ᱵᱟᱝ ᱫᱟᱲᱮᱭᱟᱜ ᱟᱢ᱾ ᱛᱚ ᱴᱤᱠᱟᱹᱣ ᱛᱟᱦᱮᱸ ᱞᱟᱹᱜᱤᱫ ᱛᱮᱫᱚ ᱟᱢ ᱨᱮᱜᱩᱞᱟᱨ ᱮᱠᱴᱤᱵᱷ ᱛᱟᱦᱮᱸ ᱦᱩᱭᱩᱜ ᱛᱟᱢᱟ᱾ ᱟᱨ ᱟᱢ ᱚᱱᱟ ᱟᱞᱚᱢ ᱵᱷᱟᱵᱟᱭᱟ ᱡᱮ ᱟᱢ ᱨᱮᱜᱩᱞᱟᱨ ᱜᱮ ᱚᱱᱟ ᱤᱭᱩᱴᱩᱵᱽ ᱨᱮ ᱮᱠᱴᱤᱵᱷ ᱛᱟᱦᱮᱸ, ᱚᱱᱠᱟ ᱫᱚ ᱵᱟᱝ᱾ ᱤᱧ ᱟᱢᱤᱧ ᱞᱟᱹᱭᱟᱢ ᱠᱟᱱᱟ, ᱟᱢ ᱡᱩᱫᱤ ᱟᱫᱟᱨ ᱥᱳᱥᱟᱞ ᱢᱤᱰᱤᱭᱟ ᱯᱞᱟᱴᱯᱷᱚᱨᱢ ᱨᱮᱢ ᱠᱟᱹᱢᱤ ᱠᱟᱱᱟ, ᱛᱚ ᱦᱟᱸᱰᱮ ᱦᱚᱸ ᱠᱟᱹᱢᱤ ᱢᱮ, ᱚᱱᱟ ᱥᱟᱶᱛᱮ ᱤᱭᱩᱴᱩᱵᱽ ᱯᱞᱟᱴᱯᱷᱚᱨᱢ ᱦᱚᱸ ᱠᱟᱹᱢᱤ ᱤᱫᱤ ᱢᱮ᱾ ᱛᱚ ᱠᱳᱭ ᱫᱤᱠᱠᱚᱛ ᱵᱟᱹᱪᱩᱜᱼᱟ, ᱠᱳᱭ ᱥᱚᱢᱚᱥᱥᱟ ᱵᱟᱹᱪᱩᱜᱼᱟ, ᱠᱳᱭ ᱯᱨᱚᱵᱞᱮᱢ ᱵᱟᱹᱱᱩᱜᱼᱟ᱾ ᱛᱚ ᱪᱮᱫᱟᱜ ᱥᱮ ᱱᱚᱰᱮ ᱫᱚ ᱟᱢ ᱡᱩᱫᱤ ᱢᱟᱱᱮ ᱚᱱᱠᱟ ᱨᱮᱜᱩᱞᱟᱨ ᱡᱩᱫᱤ ᱵᱷᱟᱹᱜᱤ ᱜᱮ ᱵᱷᱤᱭᱩᱥ ᱦᱤᱡᱩᱜ ᱠᱟᱱ ᱛᱟᱢᱟ, ᱛᱟᱦᱚᱞᱮ ᱠᱳᱱᱳ ᱫᱤᱠᱠᱟᱛ ᱵᱟᱹᱪᱩᱜᱼᱟ, ᱟᱢ ᱨᱮᱜᱩᱞᱟᱨ ᱠᱟᱹᱢᱤ ᱢᱮ, ᱠᱳᱱᱳ ᱥᱚᱢᱚᱥᱥᱟ ᱵᱟᱹᱪᱩᱜᱼᱟ᱾ ᱟᱨ ᱟᱢ ᱡᱩᱫᱤ ᱵᱟᱝ, ᱟᱢ ᱮᱴᱟᱜ ᱯᱞᱟᱴᱯᱷᱚᱨᱢ ᱨᱮᱦᱚᱸ ᱠᱟᱹᱢᱤ ᱦᱩᱭᱩᱜ ᱠᱟᱱ ᱛᱟᱢᱟ, ᱟᱨ ᱱᱚᱰᱮ ᱦᱚᱸ ᱠᱟᱹᱢᱤ ᱦᱩᱭᱩᱜ ᱠᱟᱱ ᱛᱟᱢᱟ, ᱛᱟᱦᱚᱞᱮ ᱴᱷᱤᱠ ᱜᱮᱭᱟ, ᱱᱚᱰᱮ ᱢᱤᱫᱴᱤᱝ ᱯᱟᱨ ᱰᱮ ᱢᱤᱫᱴᱤᱝ ᱴᱟᱭᱤᱢ ᱮᱢ ᱩᱰᱩᱠᱟ, ᱚᱱᱟ ᱴᱟᱭᱤᱢ ᱩᱰᱩᱠ ᱠᱟᱛᱮ ᱚᱱᱟ ᱴᱟᱭᱤᱢ ᱨᱮᱜᱮ ᱟᱢ ᱵᱷᱤᱰᱤᱭᱳ ᱵᱮᱱᱟᱣ ᱦᱩᱭᱩᱜ ᱛᱟᱢᱟ᱾ ᱛᱚ ᱚᱸᱰᱮ ᱚᱱᱠᱟ ᱟᱯᱮ ᱠᱳᱥᱤᱥ ᱯᱮ ᱜᱟᱭᱤᱥ, ᱚᱵᱚᱥᱥᱳᱭ ᱧᱮᱞ ᱯᱮ ᱱᱚᱣᱟ ᱯᱞᱟᱴᱯᱷᱚᱨᱢ ᱨᱮ ᱟᱯᱮ ᱦᱚᱸ ᱥᱟᱯᱳᱨᱴ ᱧᱟᱢᱟ ᱯᱮ᱾ ᱟᱨ ᱤᱧ ᱡᱷᱚᱛᱚ ᱜᱮᱧ ᱨᱤᱠᱩᱭᱮᱥᱴ ᱯᱮᱭᱟ ᱡᱮ ᱟᱯᱮ ᱤᱭᱩᱴᱩᱵᱽ ᱨᱮ ᱨᱮᱜᱩᱞᱟᱨ ᱵᱷᱤᱰᱤᱭᱳ ᱟᱯᱞᱳᱰ ᱯᱮ, ᱟᱨ ᱨᱮᱜᱩᱞᱟᱨ ᱡᱩᱫᱤ ᱵᱟᱝ ᱯᱮ ᱟᱯᱞᱳᱰᱟ ᱛᱚ ᱜᱟᱭᱤᱥ ᱵᱟᱰᱟᱭᱟᱯᱮ, ᱤᱧ ᱧᱮᱞᱤᱧ ᱠᱟᱱᱟ ᱯᱮ, ᱤᱧ ᱨᱮᱜᱩᱞᱟᱨ ᱵᱷᱤᱰᱤᱭᱳ ᱟᱯᱞᱳᱰ ᱠᱟᱜ ᱛᱟᱦᱮᱸᱫ ᱤᱧ, ᱡᱟᱦᱟᱸ ᱵᱟᱝ ᱡᱟᱦᱟᱸ ᱥᱚᱢᱚᱥᱥᱟ ᱠᱷᱟᱹᱛᱤᱨ ᱛᱮ, ᱡᱟᱦᱟᱸ ᱵᱟᱝ ᱡᱟᱦᱟᱸ ᱯᱨᱚᱵᱞᱮᱢ ᱠᱷᱟᱹᱛᱤᱨ ᱛᱮ ᱨᱮᱜᱩᱞᱟᱨ ᱤᱭᱩᱴᱩᱵᱽ ᱨᱮ ᱮᱠᱴᱤᱵᱷ ᱵᱟᱝ ᱛᱟᱦᱮᱸ ᱫᱟᱲᱮ ᱠᱟᱹᱫᱟᱹᱧ᱾ ᱟᱨ ᱱᱚᱣᱟ ᱠᱷᱟᱹᱛᱤᱨ ᱛᱮ ᱟᱵᱟᱨ ᱱᱤᱛᱚᱜ 2025 ᱥᱟᱞ ᱨᱮ ᱱᱤᱛᱚᱜ ᱟᱜᱚᱥᱴ ᱪᱟᱸᱫᱚ ᱠᱷᱚᱱᱟᱜ ᱛᱮᱦᱮᱧ ᱢᱟ 5 ᱠᱤ 6 ᱛᱟᱹᱨᱤᱠᱷ ᱠᱟᱱᱟ, 6 ᱟᱜᱚᱥᱴ ᱠᱟᱱᱟ ᱛᱮᱦᱮᱧ᱾ ᱛᱚ ᱵᱩᱡᱽ ᱫᱟᱲᱮᱭᱟᱜ ᱠᱟᱱᱟ, ᱛᱚ ᱤᱧ ᱟᱨᱚ ᱱᱚᱣᱟᱧ ᱴᱷᱤᱠ ᱠᱟᱫᱟ ᱡᱮ ᱨᱮᱜᱩᱞᱟᱨ ᱤᱭᱩᱴᱩᱵᱽ ᱨᱮ ᱟᱨᱚ ᱠᱟᱢ ᱵᱮᱠ ᱠᱟᱫᱩᱱ ᱟᱨ ᱨᱮᱜᱩᱞᱟᱨ ᱟᱯᱮ ᱠᱚ ᱞᱟᱹᱜᱤᱫ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ ᱤᱧ ᱠᱳᱥᱤᱥᱟ ᱜᱟᱭᱤᱥ᱾ ᱤᱧ ᱱᱚᱣᱟ ᱪᱮᱱᱮᱞ ᱨᱮ ᱴᱮᱠᱱᱤᱠ ᱨᱤᱞᱮᱴᱮᱰ ᱵᱷᱤᱰᱤᱭᱳᱧ ᱟᱯᱞᱳᱰ ᱠᱟᱜ ᱛᱟᱦᱮᱸᱫ, ᱛᱚ ᱴᱮᱠᱱᱤᱠ ᱨᱤᱞᱮᱴᱮᱰ ᱢᱟᱱᱮ ᱟᱯᱮ ᱠᱚ ᱢᱳᱴᱤᱵᱷᱮᱥᱚᱱ, ᱤᱭᱩᱴᱩᱵᱽ ᱵᱟᱨᱮᱛᱮ, ᱟᱨ ᱡᱟᱦᱟᱱᱟᱜ ᱥᱤᱠᱷᱱᱟᱹᱛ ᱵᱟᱨᱮ ᱛᱮᱜᱮ ᱟᱯᱮ ᱠᱚ ᱡᱮᱨᱚᱠᱚᱢ ᱵᱷᱤᱰᱤᱭᱳᱧ ᱥᱮᱬᱟ ᱠᱟᱯᱮᱭᱟ, ᱱᱚᱝᱠᱟ ᱨᱤᱞᱮᱴᱮᱰ ᱜᱮ ᱵᱷᱤᱰᱤᱭᱳ ᱟᱯᱮ ᱠᱚᱧ ᱥᱮᱬᱟ ᱟᱯᱮᱭᱟ, ᱟᱯᱮ ᱠᱚ ᱞᱟᱹᱜᱤᱫ ᱤᱧ ᱟᱹᱜᱩᱭᱟ᱾ ᱛᱚ ᱟᱞᱚᱯᱮ ᱰᱟᱣᱩᱴᱚᱜᱼᱟ, ᱟᱞᱚᱯᱮ ᱪᱤᱱᱛᱟᱹ ᱵᱷᱟᱵᱽᱱᱟᱭ ᱛᱟᱵᱚᱣᱟ᱾ ᱛᱚ ᱟᱵᱚ ᱥᱟᱱᱛᱟᱞᱤ ᱵᱚᱭᱦᱟ ᱢᱮᱱᱟᱭ ᱛᱟᱵᱚᱱᱟ ᱤᱧ, ᱛᱚ ᱟᱯᱮ ᱠᱚ ᱞᱟᱹᱜᱤᱫ ᱵᱷᱟᱜᱤ ᱵᱷᱟᱜᱤ ᱠᱚᱱᱴᱮᱱᱴ ᱟᱹᱜᱩ ᱠᱟᱛᱮ ᱤᱧ ᱦᱤᱡᱩᱜᱼᱟ, ᱟᱯᱮ ᱠᱚ ᱚᱵᱚᱥᱥᱳᱭ ᱟᱯᱮᱭᱟᱜ ᱠᱟᱹᱢᱤ ᱨᱮ ᱞᱟᱜᱟᱜᱼᱟ᱾ ᱛᱚ ᱡᱟᱹᱥᱛᱤ ᱵᱟᱵᱚ ᱠᱟᱛᱷᱟ ᱞᱟᱹᱭᱟᱵᱚ, ᱚᱱᱟ ᱠᱚ ᱠᱟᱛᱷᱟ ᱞᱟᱹᱭ ᱠᱟᱛᱮ ᱜᱮ ᱛᱮᱦᱮᱧᱟᱜ ᱱᱤᱭᱟᱹ ᱵᱷᱤᱰᱤᱭᱳ ᱢᱩᱪᱟᱹᱫ ᱮᱱ᱾ ᱛᱚ ᱧᱟᱯᱟᱢ ᱟᱵᱚᱱ ᱟᱨᱚ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱧᱮᱧᱮᱞᱤᱭᱟᱹ ᱜᱟᱛᱮ ᱠᱚ᱾